ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱢᱤᱫᱴᱟᱝ ᱮᱢᱚᱱ ᱢᱤᱫᱴᱟᱝ ᱠᱟᱹᱦᱱᱤᱧ ᱞᱟᱹᱭᱟᱵᱚᱱᱟ, ᱮᱢᱚᱱ ᱢᱤᱫᱴᱟᱝ ᱠᱟᱹᱦᱱᱤᱧ ᱞᱟᱹᱭᱟᱵᱚᱱᱟ, ᱡᱟᱦᱟᱸ ᱠᱟᱹᱦᱱᱤ ᱫᱚ ᱟᱵᱚᱣᱟᱜ ᱡᱤᱵᱚᱱ ᱨᱮ ᱪᱤᱱᱛᱟᱹ ᱛᱮ ᱵᱟᱫᱽᱫᱷᱚ ᱵᱚᱱᱟᱭ᱾ ᱠᱷᱩᱵ ᱢᱤᱫᱴᱟᱝ ᱤᱱᱟᱨ ᱡᱟᱦᱟᱸ ᱯᱷᱤᱞᱳᱡᱚᱯᱷᱟᱨ ᱢᱤᱫᱴᱟᱝ ᱠᱟᱹᱦᱱᱤ ᱠᱟᱱᱟ᱾ ᱱᱚᱣᱟ ᱠᱟᱹᱦᱱᱤ ᱟᱸᱡᱚᱢ ᱠᱟᱛᱮ ᱟᱹᱰᱤ ᱜᱟᱱ ᱦᱚᱲ ᱡᱩᱫᱤ ᱴᱷᱤᱠ ᱵᱷᱟᱵᱮ ᱵᱚᱱ ᱱᱚᱣᱟ ᱵᱚᱱ ᱠᱟᱹᱦᱱᱤ ᱵᱚᱱ ᱟᱸᱡᱚᱢᱟ, ᱩᱯᱚᱞᱚᱵᱽᱫᱷᱤᱭᱟᱵᱚᱱ, ᱨᱤᱭᱮᱞᱟᱭᱤᱡᱽ ᱟᱵᱚᱱ, ᱛᱟᱦᱞᱮ ᱟᱵᱚᱣᱟᱜ ᱢᱤᱫ ᱥᱮᱠᱮᱱᱰ ᱦᱚᱞᱮᱣ ᱟᱵᱚᱣᱟᱜ ᱡᱮ ᱢᱟᱱᱮ ᱡᱤᱵᱚᱱ ᱨᱮᱭᱟᱜ ᱡᱟᱦᱟᱸ ᱯᱨᱚᱜᱨᱮᱥᱤᱵᱷ ᱪᱤᱱᱛᱟᱹ ᱵᱷᱟᱵᱽᱱᱟ ᱠᱟᱹᱴᱤᱡ ᱪᱩᱞᱩᱝ ᱦᱚᱞᱮᱣ ᱛᱷᱚᱢᱠᱟᱜ ᱛᱟᱵᱚᱱᱟ᱾ ᱱᱚᱣᱟ ᱠᱟᱹᱦᱱᱤ ᱫᱚ ᱠᱷᱩᱵ ᱤᱢᱳᱥᱚᱱᱟᱞ ᱟᱨ ᱠᱷᱩᱵ ᱢᱟᱱᱮ ᱴᱨᱩᱛᱷ ᱢᱤᱫᱴᱟᱝ ᱠᱟᱹᱦᱱᱤ ᱠᱟᱱᱟ᱾ ᱱᱚᱣᱟ ᱠᱟᱹᱦᱱᱤ ᱞᱟᱹᱭ ᱛᱮ ᱟᱯᱱᱟᱨᱟᱜ ᱦᱚᱸ ᱡᱩᱫᱤᱭᱳ ᱠᱷᱟᱨᱟᱯ ᱦᱩᱭᱩᱜ ᱠᱟᱱᱟ, ᱠᱤᱱᱛᱩ ᱱᱚᱣᱟ ᱜᱮ ᱦᱩᱭᱩᱜ ᱠᱟᱱᱟ ᱵᱟᱥᱛᱚᱵ ᱨᱮᱭᱟᱜ ᱨᱤᱭᱮᱞ ᱟᱨ ᱤᱭᱩᱱᱤᱵᱷᱟᱨᱥᱟᱞ ᱴᱨᱩᱛᱷ᱾ ᱛᱚ ᱱᱚᱣᱟ ᱠᱟᱹᱦᱱᱤ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱱᱚᱣᱟ ᱠᱟᱹᱦᱱᱤ ᱢᱩᱪᱟᱹᱫ ᱫᱷᱟᱹᱨᱤᱡ ᱯᱮ ᱟᱸᱡᱚᱢ ᱞᱮᱠᱷᱟᱡ 1 ᱥᱮᱠᱮᱱᱰ ᱦᱚᱞᱮᱣ ᱠᱟᱹᱴᱤᱡ ᱟᱵᱚ ᱵᱚᱱ ᱪᱤᱱᱛᱟᱹᱭ ᱢᱟ᱾ ᱪᱤᱱᱛᱟᱹ ᱠᱟᱛᱮᱫ ᱠᱚᱢᱮᱱᱴ ᱛᱟᱞᱟᱛᱮ ᱟᱞᱮ ᱵᱟᱲᱟᱭ ᱦᱚᱪᱚ ᱞᱮᱯᱮ ᱡᱮ ᱱᱚᱣᱟ ᱠᱟᱹᱦᱱᱤ ᱪᱮᱫ ᱞᱮᱠᱟ ᱵᱩᱡᱷᱟᱹᱣ ᱮᱱᱟ, ᱥᱮ ᱱᱚᱣᱟ ᱠᱟᱹᱦᱱᱤ ᱟᱯᱮᱭᱟᱜ ᱡᱤᱵᱚᱱ ᱨᱮ ᱛᱤᱱᱟᱹᱜ ᱴᱟᱜ ᱵᱚᱫᱚᱞ ᱥᱮ ᱵᱚᱫᱞᱚᱵ ᱮ ᱟᱹᱜᱩ ᱫᱟᱲᱮᱭᱟᱜᱼᱟ᱾ ᱛᱚ ᱠᱟᱹᱦᱱᱤ ᱮᱛᱚᱦᱚᱵ ᱢᱟᱲᱟᱝ ᱡᱟᱦᱟᱸ ᱵᱟᱨ ᱵᱟᱨ ᱢᱤᱫᱴᱟᱝ ᱠᱟᱛᱷᱟ ᱞᱟᱹᱭ ᱦᱩᱭᱩᱜᱼᱟ, ᱛᱚ ᱡᱟᱦᱟᱸᱭ ᱠᱚ ᱱᱚᱣᱟ ᱤᱭᱩᱴᱩᱵᱽ ᱪᱮᱱᱮᱞ ᱱᱟᱣᱟ ᱵᱚᱱ ᱧᱮᱞᱮᱜᱼᱟ, ᱛᱚ ᱱᱚᱣᱟ ᱪᱮᱱᱮᱞ ᱵᱚᱱ ᱥᱟᱵᱥᱠᱨᱟᱭᱤᱵ ᱠᱟᱜ ᱢᱟ, ᱠᱟᱨᱚᱱ ᱥᱟᱵᱥᱠᱨᱟᱭᱤᱵ ᱞᱮᱠᱷᱟᱡ ᱵᱚᱱ ᱱᱚᱣᱟ ᱪᱮᱱᱮᱞ ᱨᱮ ᱯᱨᱚᱛᱮᱠ ᱫᱤᱱ ᱥᱮᱛᱟᱜ ᱢᱤᱫᱴᱟᱝ ᱢᱳᱴᱤᱵᱷᱮᱥᱚᱱ ᱠᱟᱹᱦᱱᱤ ᱥᱟᱶᱛᱮ ᱢᱳᱴᱤᱵᱷᱮᱥᱚᱱ ᱥᱯᱤᱪ ᱥᱟᱶᱛᱮ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱠᱤᱪᱷᱩ ᱢᱟᱹᱱᱢᱤ ᱨᱤᱞᱮᱴᱮᱰ ᱯᱷᱮᱠᱴ ᱥᱟᱶᱛᱮ ᱟᱵᱚ ᱥᱚᱢᱟᱡᱽ ᱨᱤᱞᱮᱴᱮᱰ ᱠᱤᱪᱷᱩ ᱴᱚᱯᱤᱠ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱴᱚᱯᱤᱠ ᱨᱮᱭᱟᱜ ᱵᱷᱤᱰᱤᱭᱳ ᱱᱚᱣᱟ ᱤᱭᱩᱴᱩᱵᱽ ᱪᱮᱱᱮᱞ ᱨᱮ ᱦᱤᱡᱩᱜᱼᱟ᱾ ᱟᱨ ᱯᱚᱡᱮᱴᱤᱵᱷ ᱠᱤᱪᱷᱩ ᱵᱟᱨᱛᱟ ᱦᱤᱡᱩᱜᱼᱟ, ᱡᱟᱦᱟᱸ ᱯᱚᱡᱮᱴᱤᱵᱷ ᱵᱟᱨᱛᱟ ᱥᱮ ᱯᱚᱡᱮᱴᱤᱵᱷ ᱠᱟᱹᱦᱱᱤ ᱪᱤᱱᱛᱟᱹ ᱵᱷᱟᱵᱽᱱᱟ ᱛᱮ ᱟᱵᱚᱣᱟᱜ ᱡᱤᱵᱚᱱ ᱥᱚᱦᱚᱡᱚᱜᱼᱟ, ᱥᱟᱶᱛᱮ ᱵᱟᱧᱪᱟᱣ ᱨᱮᱭᱟᱜ ᱢᱤᱫᱴᱟᱝ ᱰᱟᱦᱟᱨ ᱵᱚᱱ ᱧᱟᱢᱟ᱾ ᱛᱚ ᱱᱚᱣᱟ ᱜᱮ ᱢᱤᱫᱴᱟᱝ ᱩᱪᱷᱟᱹᱱ ᱛᱟᱦᱮᱸ ᱠᱟᱱᱟ᱾ ᱚᱱᱟ ᱛᱟᱭᱚᱢ ᱡᱟᱦᱟᱸᱭ ᱠᱚ ᱱᱚᱣᱟ ᱤᱭᱩᱴᱩᱵᱽ ᱪᱮᱱᱮᱞ ᱵᱚᱱ ᱥᱟᱵᱥᱠᱨᱟᱭᱤᱵ ᱠᱟᱜᱼᱟ, ᱩᱱᱠᱩ ᱠᱚᱫᱚ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱞᱟᱭᱤᱠ ᱛᱟᱵᱚᱱ ᱯᱮ᱾ ᱞᱟᱭᱤᱠ ᱞᱮᱠᱷᱟᱡ ᱪᱮᱫ ᱦᱩᱭᱩᱜᱼᱟ? ᱟᱵᱚ ᱵᱚᱱ ᱵᱟᱲᱟᱭ ᱜᱮᱭᱟ, ᱱᱚᱣᱟ ᱫᱩᱱᱤᱭᱟᱹ ᱫᱷᱟᱹᱨᱛᱤ ᱨᱮ ᱵᱟᱨᱭᱟ ᱡᱤᱱᱤᱥ ᱦᱩᱭᱩᱜᱼᱟ᱾ ᱦᱚᱭ ᱵᱷᱟᱹᱜᱤ ᱦᱩᱭᱩᱜᱼᱟ ᱟᱨ ᱵᱟᱝᱠᱷᱟᱡ ᱠᱷᱟᱨᱟᱯ ᱦᱩᱭᱩᱜᱼᱟ᱾ ᱛᱚ ᱵᱷᱟᱹᱜᱤ ᱦᱩᱭᱩᱜ ᱠᱟᱱᱟ ᱥᱮ ᱠᱷᱟᱨᱟᱯ ᱦᱩᱭᱩᱜ ᱠᱟᱱᱟ, ᱚᱱᱟ ᱫᱚ ᱟᱞᱮ ᱫᱚ ᱵᱟᱞᱮ ᱢᱩᱞᱞᱟᱭᱚᱱᱟ᱾ ᱛᱚ ᱠᱷᱟᱨᱟᱯ ᱟᱨ ᱵᱷᱟᱹᱜᱤ, ᱱᱚᱣᱟ ᱵᱟᱨᱭᱟ ᱛᱟᱞᱟ ᱨᱮᱜᱮ ᱡᱷᱚᱛᱚ ᱡᱤᱱᱤᱥ ᱜᱷᱚᱴᱟᱜᱼᱟ᱾ ᱦᱚᱭ ᱵᱷᱟᱹᱜᱤ ᱵᱟᱝ ᱵᱩᱡᱷᱟᱹᱜ ᱠᱟᱱ ᱫᱚ ᱠᱷᱟᱡ ᱠᱷᱟᱨᱟᱯ ᱵᱩᱡᱷᱟᱹᱜᱼᱟ, ᱟᱨ ᱠᱷᱟᱨᱟᱯ ᱵᱟᱝ ᱦᱩᱭᱩᱜ ᱠᱟᱱ ᱠᱷᱟᱡ ᱵᱷᱟᱹᱜᱤ ᱦᱩᱭᱩᱜ ᱠᱟᱱᱟ᱾ ᱛᱚᱵᱮ ᱡᱟᱦᱟᱱᱟᱜ ᱜᱮ ᱦᱩᱭᱩᱜ ᱠᱟᱱᱟ᱾ ᱪᱚᱞᱚ ᱛᱟᱦᱞᱮ ᱠᱟᱹᱦᱱᱤ ᱵᱚᱱ ᱥᱴᱟᱨᱴ ᱞᱮᱜᱮ᱾ ᱠᱟᱹᱦᱱᱤ ᱮᱛᱚᱦᱚᱵ ᱢᱟᱲᱟᱝ ᱡᱟᱦᱟᱸ ᱩᱪᱷᱟᱹᱱ ᱛᱟᱦᱮᱸ ᱠᱟᱱᱟ, ᱚᱱᱟ ᱢᱟ ᱩᱪᱷᱟᱹᱱ ᱦᱩᱭᱮᱱᱟ᱾ ᱛᱚ ᱠᱟᱹᱦᱱᱤ ᱫᱚ ᱦᱩᱭᱩᱜ ᱠᱟᱱᱟ ᱜᱟᱛᱮ ᱠᱚ, ᱡᱤᱵᱚᱱ ᱫᱚ ᱢᱤᱫᱴᱟᱝ ᱣᱮᱴᱤᱝ ᱨᱩᱢ ᱠᱟᱱᱟ᱾ ᱡᱤᱵᱚᱱ ᱫᱚ ᱢᱤᱫᱴᱟᱝ ᱠᱩᱢᱵᱟᱹ ᱚᱲᱟᱜ ᱠᱟᱱᱟ᱾ ᱡᱤᱵᱚᱱ ᱫᱚ ᱢᱤᱫᱴᱟᱝ ᱵᱷᱟᱲᱟ ᱚᱲᱟᱜ ᱠᱟᱱᱟ᱾ ᱪᱮᱫᱟᱜ ᱤᱧ ᱞᱟᱹᱭᱮᱜᱼᱟ ᱱᱚᱣᱟ? ᱟᱵᱚ ᱠᱟᱹᱦᱱᱤ ᱢᱩᱪᱟᱹᱫ ᱛᱟᱭᱚᱢ ᱟᱵᱚ ᱱᱤᱡᱮ ᱱᱤᱡᱮ ᱛᱮᱵᱚᱱ ᱨᱤᱭᱮᱞᱟᱭᱤᱡᱚᱜ ᱢᱟ ᱡᱮ ᱱᱚᱣᱟ ᱠᱟᱛᱷᱟᱴᱟᱜ ᱛᱤᱱᱟᱹᱜ ᱥᱟᱹᱨᱤᱭᱟ ᱥᱮ ᱮᱲᱮᱭᱟ᱾ ᱠᱟᱹᱦᱱᱤ ᱫᱚ ᱠᱷᱩᱵ ᱤᱱᱴᱟᱨᱮᱥᱴᱤᱝ ᱢᱤᱫᱴᱟᱝ ᱠᱟᱹᱦᱱᱤ ᱠᱟᱱᱟ᱾ ᱢᱤᱫᱴᱟᱝ ᱠᱚᱲᱟ ᱜᱤᱫᱽᱨᱟᱹ, ᱢᱤᱫᱴᱟᱝ ᱴᱨᱮᱱ ᱠᱷᱚᱡ ᱮ ᱟᱬᱜᱚᱭᱮᱱᱟ᱾ ᱴᱨᱮᱱ ᱠᱷᱚᱡ ᱟᱬᱜᱚ ᱛᱟᱭᱚᱢ ᱮᱵᱟᱨ ᱟᱨ ᱢᱤᱫᱴᱟᱝ ᱴᱨᱮᱱ ᱞᱟᱹᱜᱤᱫ ᱮ ᱚᱯᱮᱠᱠᱷᱟᱭᱮᱜᱼᱟ᱾ ᱟᱨ ᱢᱤᱫᱴᱟᱝ ᱴᱨᱮᱱ, ᱢᱟᱱᱮ ᱟᱫᱷ ᱜᱷᱚᱱᱴᱟ ᱯᱚᱨᱮ ᱵᱟᱝᱵᱟ 1 ᱜᱷᱚᱱᱴᱟ ᱯᱚᱨᱮ ᱟᱨ ᱢᱤᱫᱴᱟᱝ ᱴᱨᱮᱱ ᱦᱤᱡᱩᱜᱼᱟ, ᱚᱱᱟ ᱴᱨᱮᱱ ᱨᱮ ᱫᱮᱡᱚᱜᱼᱟ᱾ ᱚᱱᱟ ᱴᱨᱮᱱ ᱨᱮ ᱫᱮᱡ ᱢᱟᱲᱟᱝ ᱜᱟᱛᱮ ᱠᱚ ᱧᱮᱞ ᱠᱮᱜᱼᱟ, ᱡᱟᱦᱟᱸ ᱣᱮᱴᱤᱝ ᱨᱩᱢ ᱨᱮ ᱟᱡ ᱢᱮᱱᱟᱭᱟ ᱥᱮ ᱡᱟᱦᱟᱸ ᱣᱮᱴᱤᱝ ᱨᱩᱢ ᱨᱮ ᱣᱮᱴᱮᱫ ᱛᱟᱦᱮᱸᱫ, ᱚᱱᱟ ᱣᱮᱴᱤᱝ ᱨᱩᱢ ᱫᱚ ᱟᱹᱰᱤ ᱡᱳᱨ ᱡᱚᱸᱫᱽᱨᱟ ᱟᱠᱟᱱᱟ᱾ ᱡᱚᱸᱫᱽᱨᱟ ᱟᱠᱟᱱᱟ ᱢᱤᱱᱥ ᱢᱟᱠᱚᱲᱥᱟ ᱡᱟᱞ ᱥᱟᱶᱛᱮ ᱫᱷᱩᱲᱤ ᱛᱮ ᱞᱩᱥᱩ ᱯᱩᱸᱰᱩ ᱟᱠᱟᱱᱟ ᱚᱱᱟ ᱨᱩᱢ ᱴᱟᱜ᱾ ᱮᱵᱟᱨ ᱩᱱᱤ ᱪᱤᱱᱛᱟᱹ ᱠᱮᱜᱼᱟ, ᱞᱟᱹᱭᱟ, "ᱱᱚᱣᱟ ᱨᱩᱢ ᱴᱟᱜ ᱠᱟᱹᱴᱤᱡ ᱤᱧ ᱥᱟᱯᱷᱟ ᱞᱮᱜᱮ᱾" ᱯᱟᱥᱮ ᱢᱤᱫᱴᱟᱝ ᱫᱚᱠᱟᱱ ᱠᱷᱚᱡ ᱡᱚᱱᱚᱜ ᱮ ᱟᱹᱜᱩ ᱠᱮᱜᱼᱟ, ᱡᱚᱱᱚᱜ ᱛᱮ ᱚᱱᱟ ᱡᱚᱜ ᱯᱷᱟᱨᱪᱟ ᱠᱮᱜᱼᱟᱭ᱾ ᱛᱟᱨᱯᱚᱨᱮ ᱧᱮᱞᱮᱜᱼᱟᱭ ᱜᱟᱛᱮ ᱠᱚ, ᱚᱱᱟ ᱚᱲᱟᱜ, ᱢᱟᱱᱮ ᱡᱟᱦᱟᱸ ᱣᱮᱴᱤᱝ ᱨᱩᱢ, ᱚᱱᱟ ᱨᱮᱫᱚ ᱞᱟᱭᱤᱴ ᱢᱤᱫᱴᱟᱝ ᱛᱟᱦᱮᱸ ᱠᱟᱱᱟ, ᱚᱱᱟ ᱠᱷᱟᱨᱟᱯ ᱟᱠᱟᱱᱟ᱾ ᱛᱟᱨᱯᱚᱨᱮ ᱧᱮᱞ ᱠᱮᱜᱼᱟ ᱡᱮ ᱱᱚᱰᱮ ᱛᱚ ᱤᱧᱤᱧ ᱣᱮᱴᱟ, ᱛᱟᱦᱞᱮ ᱢᱤᱫᱴᱟᱝ ᱵᱟᱞᱵ ᱤᱧ ᱠᱤᱨᱤᱧ ᱠᱟᱛᱮ ᱤᱧ ᱞᱟᱜᱟᱣ ᱞᱮᱜᱮ᱾ ᱮᱵᱟᱨ ᱜᱟᱛᱮ ᱠᱚ, ᱚᱱᱟ ᱨᱩᱢ ᱥᱟᱯᱷᱟ ᱠᱷᱟᱹᱛᱤᱨ ᱢᱤᱫᱴᱟᱝ ᱯᱟᱥᱮᱨ ᱫᱚᱠᱟᱱ ᱠᱷᱚᱱ ᱢᱤᱫᱴᱟᱝ ᱵᱟᱞᱵ ᱮ ᱠᱤᱨᱤᱧ ᱟᱹᱜᱩ ᱠᱮᱜᱼᱟ᱾ ᱮᱵᱟᱨ ᱵᱟᱞᱵ ᱮ ᱠᱤᱨᱤᱧ ᱟᱹᱜᱩ ᱛᱟᱭᱚᱢ ᱚᱱᱟ ᱵᱟᱞᱵ ᱮ ᱞᱟᱜᱟᱣ ᱠᱮᱜᱼᱟ, ᱠᱷᱩᱵ ᱪᱮᱦᱨᱟ ᱜᱮ ᱧᱮᱞ ᱮᱱᱟ᱾ ᱛᱟᱨᱯᱚᱨᱮ ᱜᱟᱛᱮ ᱠᱚ, ᱮᱵᱟᱨ ᱱᱤᱛᱚᱜ ᱫᱚ ᱛᱟᱦᱮᱱ ᱩᱯᱚᱡᱩᱠᱛᱚ ᱦᱩᱭᱮᱱ ᱛᱟᱭᱟ᱾ ᱟᱫᱚ ᱫᱩᱲᱩᱵ ᱟᱭ ᱪᱮᱫ, ᱫᱩᱲᱩᱵ ᱨᱮᱭᱟᱜ ᱢᱟ ᱢᱤᱫᱴᱮᱱ ᱪᱮᱭᱟᱨ ᱛᱟᱦᱮᱸ ᱠᱟᱱᱟ, ᱚᱱᱟ ᱦᱚᱸ ᱨᱟᱹᱯᱩᱫ ᱟᱠᱟᱱᱟ᱾ ᱛᱟᱦᱞᱮ ᱢᱤᱫᱴᱟᱝ ᱟᱨᱟᱢ ᱧᱚᱜ ᱢᱤᱫᱴᱟᱝ ᱪᱮᱭᱟᱨ ᱮ ᱠᱤᱨᱤᱧ ᱟᱹᱜᱩ ᱠᱮᱜᱼᱟ᱾ ᱠᱤᱨᱤᱧ ᱟᱹᱜᱩ ᱠᱟᱛᱮᱫ ᱡᱮᱭ ᱫᱩᱲᱩᱵ ᱟᱭ, ᱩᱱ ᱥᱚᱢᱚᱭ ᱜᱮ ᱮᱴᱟᱜ ᱡᱟᱦᱟᱸ ᱴᱨᱮᱱ ᱨᱮ ᱫᱮᱡᱚᱜᱼᱟ ᱢᱮᱱᱛᱮ, ᱚᱱᱟ ᱴᱨᱮᱱ ᱨᱮᱭᱟᱜ ᱢᱤᱫᱴᱟᱝ ᱦᱚᱨᱮᱱ ᱟᱡᱟᱜ ᱥᱟᱢᱟᱝ ᱨᱮ ᱦᱮᱡ ᱮᱱᱟ᱾ ᱚᱱᱟ ᱦᱚᱨᱮᱱ ᱵᱟᱡᱟᱣᱮᱱ ᱠᱷᱟᱡ ᱩᱱᱤ ᱢᱟ ᱪᱟᱞᱟᱣ ᱦᱩᱭᱩᱜ ᱛᱟᱭᱟ, ᱫᱤᱛᱤᱭᱚ ᱴᱨᱮᱱ ᱫᱮᱡ ᱦᱩᱭᱩᱜ ᱛᱟᱭᱟ᱾ ᱮᱵᱟᱨ ᱚᱱᱟ ᱴᱨᱮᱱ ᱨᱮ ᱩᱱᱤ ᱫᱚ ᱫᱮᱡ ᱞᱟᱹᱜᱤᱫ ᱮ ᱩᱰᱩᱠ ᱪᱟᱞᱟᱣ ᱮᱱᱟ᱾ ᱮᱵᱟᱨ ᱟᱹᱰᱤ ᱜᱟᱱ ᱦᱚᱲᱟᱜ ᱢᱚᱱᱮ ᱨᱮᱜᱮ ᱦᱚᱭᱛᱳ ᱯᱨᱚᱥᱱᱚ ᱡᱟᱜᱟᱣᱮᱱ ᱛᱟᱯᱮᱭᱟ ᱡᱮ ᱛᱟᱦᱞᱮ ᱩᱱᱤ ᱦᱚᱲ ᱫᱚ ᱦᱩᱭᱩᱜ ᱠᱟᱱᱟᱭ ᱟᱹᱰᱤ ᱵᱚᱠᱟ ᱦᱚᱲ ᱠᱟᱱᱟᱭ, ᱠᱟᱨᱚᱱ ᱟᱡ ᱚᱱᱟ ᱳᱭᱮᱴᱤᱝ ᱨᱩᱢ ᱨᱮ ᱩᱱᱟᱹᱜ ᱯᱚᱨᱤᱥᱨᱚᱢ ᱠᱮᱜᱼᱟᱭ, ᱞᱟᱭᱤᱴ ᱮ ᱞᱟᱜᱟᱣ ᱠᱮᱜᱼᱟ, ᱫᱩᱲᱩᱵ ᱞᱟᱹᱜᱤᱫ ᱪᱮᱭᱟᱨ ᱦᱚᱸᱭ ᱠᱤᱨᱤᱧ ᱟᱹᱜᱩ ᱠᱮᱜᱼᱟ, ᱢᱮᱱᱠᱷᱟᱡ ᱴᱨᱮᱱ ᱦᱮᱡ ᱛᱟᱭᱚᱢ ᱚᱱᱟ ᱠᱚ ᱵᱟᱹᱜᱤ ᱦᱚᱴᱚ ᱠᱟᱛᱮ ᱜᱮ ᱪᱟᱞᱟᱣ ᱮᱱᱟ᱾ ᱜᱟᱛᱮ ᱠᱚ, ᱱᱚᱣᱟ ᱠᱟᱹᱦᱱᱤ ᱨᱤᱱᱤᱡ ᱩᱱᱤ ᱦᱚᱲ ᱫᱚ ᱵᱚᱠᱟ ᱫᱚ ᱵᱟᱝᱟ᱾ ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱜᱮ ᱠᱤᱱᱛᱩ ᱡᱩᱫᱤ ᱵᱚᱱ ᱩᱱᱤ ᱦᱚᱲ ᱵᱚᱱ ᱞᱟᱹᱭᱟᱭ ᱠᱷᱟᱡ ᱫᱚ ᱵᱚᱠᱟ, ᱛᱟᱦᱞᱮ ᱟᱵᱚ ᱦᱚᱸᱵᱚᱱ ᱵᱚᱠᱟ ᱜᱮᱭᱟ᱾ ᱜᱟᱛᱮ ᱠᱚ, ᱯᱨᱚᱛᱷᱚᱢ ᱴᱨᱮᱱ ᱡᱟᱦᱟᱸ ᱛᱟᱦᱮᱸ ᱠᱟᱱᱟ, ᱯᱨᱚᱛᱷᱚᱢ ᱴᱨᱮᱱ ᱫᱚ ᱦᱩᱭᱩᱜ ᱠᱟᱱᱟ ᱜᱟᱛᱮ ᱠᱚ ᱟᱵᱚᱣᱟᱜ ᱡᱚᱱᱢᱚ᱾ ᱟᱵᱚ ᱥᱟᱱᱟᱢ ᱜᱮ ᱱᱚᱣᱟ ᱫᱷᱟᱹᱨᱛᱤ ᱯᱩᱨᱤ ᱨᱮᱵᱚᱱ ᱡᱟᱱᱟᱢ ᱠᱟᱛᱮ ᱵᱚᱱ ᱦᱤᱡᱩᱜᱼᱟ᱾ ᱜᱟᱛᱮ ᱠᱚ, ᱫᱤᱛᱤᱭᱚ ᱡᱟᱦᱟᱸ ᱴᱨᱮᱱ ᱫᱚ ᱛᱟᱦᱮᱸ ᱠᱟᱱᱟ, ᱚᱱᱟ ᱫᱚ ᱜᱟᱛᱮ ᱠᱚ ᱜᱚᱡ ᱥᱮ ᱢᱤᱛᱛᱩ᱾ ᱟᱨ ᱚᱱᱟ ᱛᱟᱞᱟ ᱨᱮᱭᱟᱜ ᱡᱟᱦᱟᱸ ᱳᱭᱮᱴᱤᱝ ᱨᱩᱢ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱟᱵᱚᱣᱟᱜ ᱡᱤᱵᱚᱱ ᱪᱚᱠᱨᱚ᱾ ᱟᱵᱚ ᱱᱚᱣᱟ ᱳᱭᱮᱴᱤᱝ ᱨᱩᱢ ᱥᱟᱡᱟᱣ ᱥᱟᱡᱟᱣ ᱛᱮᱜᱮ ᱢᱤᱫ ᱥᱚᱢᱚᱭ ᱮᱛᱚ ᱵᱚᱱ ᱞᱟᱸᱜᱟ ᱪᱟᱵᱟᱜᱼᱟ, ᱡᱟᱦᱟᱸ ᱳᱭᱮᱴᱤᱝ ᱨᱩᱢ ᱨᱮ ᱟᱵᱚ ᱫᱩᱲᱩᱵ ᱜᱤᱛᱤᱡ ᱠᱟᱛᱮ ᱥᱟᱱᱛᱤ ᱛᱮ ᱫᱩᱲᱩᱵ ᱜᱤᱛᱤᱡ ᱨᱮᱭᱟᱜ ᱥᱚᱢᱚᱭ ᱵᱟᱵᱚᱱ ᱧᱟᱢᱟ, ᱡᱟᱦᱟᱸ ᱫᱚ ᱟᱵᱚ ᱜᱚᱡ ᱥᱮᱫ ᱵᱚᱱ ᱢᱟᱲᱟᱝ ᱪᱟᱞᱟᱜᱼᱟ᱾ ᱜᱟᱛᱮ ᱠᱚ, ᱱᱚᱣᱟ ᱠᱟᱹᱦᱱᱤ ᱥᱟᱱᱟᱢ ᱦᱚᱲᱟᱜ ᱡᱤᱵᱚᱱ ᱨᱮᱜᱮ ᱱᱚᱝᱠᱟᱱᱟᱜ ᱜᱷᱚᱴᱚᱱᱟ ᱫᱚ ᱜᱷᱚᱴᱟᱜᱼᱟ, ᱥᱮ ᱱᱚᱣᱟ ᱫᱚ ᱤᱭᱩᱱᱤᱵᱷᱟᱨᱥᱟᱞ ᱴᱨᱩᱛᱷ ᱢᱤᱫᱴᱟᱝ ᱜᱷᱚᱴᱚᱱᱟ ᱠᱟᱱᱟ᱾ ᱡᱷᱚᱛᱚ ᱢᱟᱹᱱᱢᱤ ᱜᱮ ᱱᱚᱣᱟ ᱯᱨᱚᱥᱮᱥ ᱛᱮᱜᱮ ᱟᱵᱚ ᱵᱚᱱ ᱪᱟᱞᱟᱜᱼᱟ᱾ ᱚᱱᱟ ᱠᱷᱟᱹᱛᱤᱨ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱚᱰᱤᱭᱮᱱᱥ ᱥᱮ ᱥᱟᱱᱟᱢ ᱢᱟᱹᱱᱢᱤ ᱠᱚᱴᱷᱮᱡ ᱜᱮ ᱱᱚᱣᱟ ᱵᱟᱨᱛᱟ ᱜᱮᱭ ᱮᱢᱟ, ᱢᱤᱫ ᱫᱤᱱ ᱦᱤᱞᱳᱜ ᱱᱚᱣᱟ ᱫᱷᱟᱹᱨᱛᱤ ᱯᱩᱨᱤ ᱠᱷᱚᱡ ᱟᱵᱚ ᱥᱟᱱᱟᱢ ᱦᱚᱲ ᱜᱮ ᱪᱟᱞᱟᱣ ᱦᱩᱭᱩᱜ ᱛᱟᱵᱚᱱᱟ᱾ ᱚᱱᱟ ᱠᱷᱟᱹᱛᱤᱨ ᱩᱱᱟᱹᱜ ᱢᱟᱱᱮ ᱠᱚᱥᱴᱚ ᱛᱟᱞᱟᱛᱮ ᱡᱤᱭᱚᱱ ᱫᱚ ᱵᱟᱝᱟ ᱜᱟᱛᱮ ᱠᱚ, ᱤᱱᱡᱚᱭ ᱠᱟᱛᱮ ᱡᱤᱭᱚᱱ ᱪᱟᱞᱟᱣ ᱛᱟᱵᱚᱱ ᱯᱮ᱾ ᱥᱚᱢᱚᱭ ᱨᱮᱭᱟᱜ ᱠᱟᱹᱢᱤ ᱥᱚᱢᱚᱭ ᱨᱮ ᱠᱚᱨᱟᱣ ᱛᱟᱵᱚᱱ ᱯᱮ᱾ ᱮᱴᱟᱜ ᱦᱚᱲᱟᱜ ᱜᱚᱲᱚ ᱨᱮᱱ ᱦᱚᱸ ᱠᱟᱹᱴᱤᱡ ᱜᱚᱲᱚᱜ ᱛᱟᱵᱚᱱ ᱯᱮ᱾ ᱦᱤᱥᱟᱹ ᱥᱩᱭᱟᱹ ᱫᱚ ᱵᱟᱝᱟ, ᱛᱤ ᱛᱤ ᱥᱟᱯᱟᱵ ᱠᱟᱛᱮᱫ ᱥᱚᱢᱟᱡᱽ ᱨᱮᱱ ᱠᱤᱪᱷᱩ ᱦᱚᱲ ᱥᱟᱦᱟᱡᱽᱡᱚ ᱠᱚ ᱛᱟᱵᱚᱱ ᱯᱮ᱾ ᱥᱚᱢᱟᱡᱽ ᱨᱮ ᱠᱤᱪᱷᱩ ᱡᱟᱦᱟᱱᱟᱜ ᱫᱟᱜᱽ ᱫᱚᱦᱚ ᱦᱚᱴᱚ ᱠᱟᱜ ᱛᱟᱵᱚᱱ ᱯᱮ᱾ ᱟᱨ ᱡᱩᱫᱤ ᱡᱟᱦᱟᱸ ᱛᱤᱱᱟᱹᱜ ᱜᱮ ᱵᱷᱟᱹᱜᱤ ᱠᱤᱪᱷᱩᱢ ᱠᱚᱨᱟᱣᱟ, ᱡᱟᱦᱟᱸ ᱛᱤᱱᱟᱹᱜ ᱜᱮ ᱠᱷᱟᱨᱟᱯ ᱠᱤᱪᱷᱩᱢ ᱠᱚᱨᱟᱣ, ᱛᱚ ᱱᱚᱣᱟ ᱫᱷᱟᱹᱨᱛᱤ ᱯᱩᱨᱤ ᱨᱮᱜᱮ ᱟᱢ ᱫᱚ ᱵᱷᱳᱜᱽ ᱠᱟᱛᱮᱫ ᱱᱚᱣᱟ ᱫᱩᱱᱤᱭᱟᱹ ᱫᱷᱟᱹᱨᱛᱤ ᱪᱟᱞᱟᱣ ᱦᱩᱭᱩᱜ ᱛᱟᱵᱚᱱᱟ᱾ ᱚᱱᱟ ᱠᱷᱟᱹᱛᱤᱨ ᱥᱟᱱᱟᱢ ᱢᱟᱹᱱᱢᱤ ᱠᱚᱴᱷᱮᱡ ᱜᱮ ᱟᱞᱮ ᱢᱤᱫᱴᱟᱝ ᱟᱨᱫᱟᱥ ᱞᱮ ᱮᱢᱮᱜᱼᱟ, ᱛᱚ ᱥᱚᱛ ᱯᱚᱛᱷ ᱨᱮ ᱛᱟᱦᱮᱱ ᱛᱟᱵᱚᱱ ᱯᱮ, ᱮᱴᱟᱜ ᱦᱚᱲᱟᱜ ᱵᱷᱟᱹᱜᱤ ᱠᱚᱨᱟᱣ ᱛᱟᱵᱚᱱ ᱯᱮ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱴᱷᱮᱡ ᱜᱮ ᱢᱤᱫᱴᱟᱝ ᱵᱟᱨᱛᱟᱭ ᱮᱢᱮᱜᱼᱟ᱾ ᱛᱚ ᱪᱚᱞᱚ, ᱱᱚᱣᱟ ᱠᱟᱹᱦᱱᱤ ᱪᱮᱫ ᱞᱮᱠᱟ ᱯᱮ ᱟᱸᱡᱚᱢ ᱠᱮᱜᱼᱟ? ᱱᱚᱣᱟ ᱠᱟᱹᱦᱱᱤ ᱟᱹᱰᱤ ᱢᱤᱫᱴᱟᱝ ᱤᱱᱟᱨ ᱯᱷᱤᱞᱳᱡᱚᱯᱷᱤ ᱠᱟᱹᱦᱱᱤ ᱛᱟᱦᱮᱸ ᱠᱟᱱᱟ᱾ ᱛᱚ ᱡᱟᱦᱟᱸᱭ ᱠᱚ ᱱᱚᱣᱟ ᱠᱟᱹᱦᱱᱤ ᱟᱸᱡᱚᱢ ᱛᱮ ᱫᱩᱠᱠᱷᱚ ᱯᱮ ᱧᱟᱢᱮᱜᱼᱟ, I am extremely sorry, ᱠᱤᱱᱛᱩ ᱱᱚᱣᱟ ᱜᱮ ᱵᱟᱥᱛᱚᱵ ᱠᱟᱹᱦᱱᱤ ᱠᱟᱱᱟ᱾ ᱢᱨᱤᱛᱛᱩ ᱨᱮᱭᱟᱜ ᱵᱚᱛᱚᱨ ᱥᱮ ᱜᱚᱡ ᱨᱮᱭᱟᱜ ᱵᱚᱛᱚᱨ ᱦᱚᱸ ᱢᱤᱫᱴᱟᱝ ᱢᱟᱹᱱᱢᱤ ᱡᱤᱵᱚᱱ ᱨᱮ ᱚᱵᱚᱥᱥᱳᱭ ᱛᱟᱦᱮᱸ ᱫᱚᱨᱠᱟᱨ᱾ ᱛᱚ ᱱᱚᱣᱟ ᱵᱚᱛᱚᱨ ᱡᱩᱫᱤ ᱛᱟᱦᱮᱱ ᱛᱟᱵᱚᱱᱟ, ᱟᱵᱚᱱᱟᱜ ᱡᱟᱦᱟᱸ ᱠᱷᱟᱨᱟᱯ ᱠᱟᱹᱢᱤ ᱯᱟᱹᱪᱷᱞᱟᱹ ᱨᱮ ᱟᱵᱚ ᱵᱚᱱ ᱪᱤᱱᱛᱟᱹ ᱜᱚᱫᱟ, ᱟᱨ ᱱᱚᱣᱟ ᱪᱤᱱᱛᱟᱹ ᱜᱮ ᱟᱵᱚ ᱵᱷᱟᱹᱜᱤ ᱦᱚᱨ ᱰᱟᱦᱟᱨ ᱮ ᱩᱫᱩᱜ ᱟᱵᱚᱱᱟ᱾ ᱡᱟᱭᱦᱳᱠ, ᱱᱚᱝᱠᱟᱱᱟᱜ ᱢᱳᱴᱤᱵᱷᱮᱥᱚᱱ ᱠᱟᱹᱦᱱᱤ ᱥᱟᱶᱛᱮ ᱢᱟᱹᱱᱢᱤ ᱨᱤᱞᱮᱴᱮᱰ ᱯᱷᱮᱠᱴ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱯᱷᱮᱠᱴ, ᱚᱱᱟ ᱥᱟᱶᱛᱮ ᱥᱚᱢᱟᱡᱽ ᱨᱤᱞᱮᱴᱮᱰ ᱯᱷᱮᱠᱴ ᱦᱤᱡᱩᱜᱼᱟ᱾ ᱱᱚᱣᱟ ᱪᱮᱱᱮᱞ ᱡᱟᱦᱟᱸᱭ ᱯᱮ ᱧᱮᱞᱮᱜᱼᱟ, ᱟᱞᱮ ᱞᱮ ᱞᱟᱹᱭ ᱟᱯᱮ ᱠᱟᱱᱟ, ᱱᱚᱣᱟ ᱪᱮᱱᱮᱞ ᱡᱩᱫᱤ ᱟᱯᱮ ᱯᱮ ᱥᱟᱵᱥᱠᱨᱟᱭᱤᱵ ᱠᱟᱜᱼᱟ, 1%, 2% ᱦᱚᱞᱮᱣ ᱟᱯᱮᱭᱟᱜ ᱢᱚᱱᱮ ᱨᱮᱭᱟᱜ ᱫᱟᱲᱮ ᱧᱟᱢᱚᱜᱼᱟ, ᱡᱟᱦᱟᱸ ᱫᱟᱲᱮ ᱛᱮ ᱟᱵᱚ ᱡᱤᱵᱚᱱ ᱨᱮᱭᱟᱜ ᱢᱟᱨᱟᱝ ᱠᱷᱚᱡ ᱢᱟᱨᱟᱝ ᱠᱟᱹᱢᱤ ᱟᱹᱰᱤ ᱥᱚᱦᱚᱡ ᱛᱮᱵᱚᱱ ᱠᱚᱨᱟᱣ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱢᱩᱪᱟᱹᱫ ᱢᱟᱲᱟᱝ ᱨᱮ ᱡᱟᱦᱟᱸ ᱵᱟᱨ ᱵᱟᱨ ᱟᱞᱮ ᱢᱤᱫᱴᱟᱝ ᱠᱟᱛᱷᱟ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱦᱚᱲ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱪᱩᱞᱩᱝ ᱵᱚᱱ ᱠᱷᱩᱥᱤᱜᱼᱟ᱾ ᱟᱨ ᱟᱵᱚ ᱵᱚᱱ ᱠᱷᱩᱥᱤ ᱞᱮᱱᱠᱷᱟᱡ ᱫᱚ ᱱᱚᱣᱟ ᱢᱟᱨᱟᱝ ᱵᱩᱨᱩ, ᱡᱟᱦᱮᱨ ᱟᱭᱳ ᱱᱩᱠᱤᱱ ᱠᱤᱱ ᱠᱷᱩᱥᱤᱜᱼᱟ, ᱟᱨ ᱱᱩᱠᱤᱱ ᱠᱤᱱ ᱠᱷᱩᱥᱤ ᱞᱮᱱᱠᱷᱟᱡ ᱱᱚᱣᱟ ᱫᱩᱱᱤᱭᱟᱹ ᱫᱷᱟᱹᱨᱛᱤ ᱨᱮᱭᱟᱜ ᱠᱷᱩᱥᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾